456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱵᱟᱦᱟᱢᱟᱹᱭ ᱠᱳᱥᱚᱞᱟ ᱦᱟᱸᱥᱫᱟ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱵᱟᱦᱟᱢᱟᱹᱭ ᱠᱳᱥᱚᱞᱟ ᱦᱟᱸᱥᱫᱟ᱾ ᱵᱟᱦᱟᱢᱟᱹᱭ ᱠᱚᱥᱚᱞᱟ ᱦᱟᱸᱥᱫᱟ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱵᱟᱦᱟᱢᱟᱹᱭ ᱠᱚᱥᱚᱞᱟ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱥᱟᱯᱲᱟᱣ ᱟᱠᱟᱱ ᱫᱤᱥᱚᱢ ᱢᱟᱦᱟᱞ ᱫᱩᱜ ᱫᱟᱨᱟᱢ ᱯᱚᱨᱤᱥᱚᱫᱟᱜ ᱢᱚᱱᱛᱨᱤ ᱛᱷᱚᱠ ᱨᱮᱱᱟᱜ ᱵᱟᱨᱭᱟ ᱢᱚᱦᱚᱛ ᱟᱱᱟᱜ ᱫᱩᱯᱩᱲᱩᱵ ᱨᱮ ᱪᱟᱨᱮᱛ ᱞᱮᱠᱟᱛᱮᱭ ᱛᱟᱦᱮᱱᱟ᱾ ᱱᱚᱣᱟ ᱫᱩᱯᱩᱲᱩᱵ ᱨᱮ ᱦᱤᱸᱥᱟᱹᱞᱤᱭᱟᱹ ᱠᱟᱹᱢᱤᱦᱚᱨᱟ ᱴᱮᱠᱟᱣ ᱫᱟᱨᱟᱢ ᱜᱷᱟᱞᱚᱜ ᱟᱭᱢᱟ ᱥᱟᱛᱟᱢ ᱠᱚ ᱤᱫᱤ ᱠᱟᱛᱮ ᱜᱟᱯᱟᱞᱢᱟᱨᱟᱣ ᱦᱩᱭᱩᱜᱚᱜᱼᱟ᱾ ᱱᱤᱭᱟᱹ ᱫᱷᱟᱣᱟᱜ ᱥᱟᱸᱜᱷᱟᱨ ᱨᱮ ᱢᱟᱱᱚᱛᱟᱱ ᱡᱚᱭᱥᱚᱝᱠᱚᱨ ᱫᱚ ᱫᱤᱥᱚᱢ ᱢᱟᱦᱟᱞ ᱨᱮᱱᱟᱜ ᱥᱚᱫᱚᱨ ᱫᱚᱯᱛᱚᱨ ᱨᱮ ᱢᱚᱦᱟᱛᱢᱟ ᱜᱟᱱᱫᱷᱤᱣᱟᱜ ᱢᱩᱴᱷᱟᱹᱱᱮ ᱩᱰᱷᱟᱹᱣ ᱥᱟᱹᱜᱩᱱᱟ᱾ ᱠᱟᱹᱣᱰᱤ ᱢᱚᱱᱛᱨᱚᱠ ᱮ ᱢᱮᱱ ᱟᱠᱟᱫᱟ, ᱯᱨᱚᱫᱷᱟᱱ ᱢᱚᱱᱛᱨᱤ ᱢᱩᱫᱽᱨᱟ ᱭᱳᱡᱚᱱᱟ ᱨᱮ ᱱᱤᱛᱚᱜ ᱦᱟᱹᱵᱤᱡ ᱛᱮ 37 ᱠᱟᱨᱳᱲ 36 ᱞᱟᱠᱷ ᱴᱟᱠᱟ ᱠᱚ ᱚᱱᱩᱢᱳᱫᱚᱱ ᱟᱠᱟᱫᱟ᱾ ᱥᱨᱚᱢ ᱟᱨ ᱠᱚᱨᱢᱚᱥᱚᱝᱥᱛᱷᱟᱱ ᱢᱚᱱᱛᱨᱚᱠ ᱨᱮᱱᱟᱜ ᱥᱚᱢᱤᱠᱠᱷᱟ ᱨᱮ ᱢᱮᱱ ᱟᱠᱟᱱᱟ, ᱠᱟᱹᱣᱰᱤ ᱢᱚᱱᱛᱨᱚᱠ ᱢᱮᱱ ᱟᱠᱟᱫᱟᱭ, 2015 ᱠᱷᱚᱱ ᱦᱚᱸ, ᱫᱚᱦᱲᱟᱧ ᱯᱟᱲᱦᱟᱣ ᱮᱫᱟ, 2015 ᱠᱷᱚᱱ 18 ᱱᱚᱣᱟ ᱯᱮ ᱥᱮᱨᱢᱟ ᱨᱮ ᱯᱨᱚᱫᱷᱟᱱ ᱢᱚᱱᱛᱨᱤ ᱢᱩᱫᱽᱨᱟ ᱭᱳᱡᱚᱱᱟ ᱨᱮ ᱡᱩᱴᱤᱡ 1 ᱠᱟᱨᱳᱲ ᱠᱷᱚᱱ ᱦᱚᱸ ᱵᱟᱹᱲᱛᱤ ᱠᱚᱨᱢᱚᱥᱚᱝᱥᱛᱷᱟᱱ ᱥᱚᱢᱵᱷᱚᱵ ᱦᱩᱭ ᱟᱠᱟᱱᱟ᱾ ᱱᱚᱣᱟ ᱛᱟᱞᱟᱛᱮ ᱠᱟᱹᱴᱤᱡ ᱵᱮᱵᱽᱥᱟᱭᱤ ᱠᱚᱜᱮ ᱵᱟᱹᱲᱛᱤ ᱠᱚ ᱩᱯᱠᱟᱹᱨ ᱟᱠᱟᱱᱟ ᱢᱮᱱᱛᱮ ᱵᱟᱲᱟᱭ ᱧᱟᱢ ᱟᱠᱟᱱᱟ᱾ ᱢᱮᱜᱷᱟᱞᱚᱭ ᱥᱟᱸᱜᱷᱟᱨ ᱨᱮᱭᱟᱜ ᱫᱚᱥᱟᱨ ᱢᱟᱦᱟ ᱨᱮ ᱛᱨᱤᱱᱢᱩᱞ ᱠᱚᱝᱜᱨᱮᱥ ᱢᱩᱠᱷᱤᱭᱟᱹ ᱥᱤᱨᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱯᱚᱱᱚᱛ ᱨᱮᱭᱟᱜ ᱢᱩᱠᱷᱨᱳ ᱥᱤᱢᱟᱹ ᱟᱲᱮ ᱨᱮᱱᱟᱜ ᱛᱟᱯᱟᱢ ᱛᱩᱯᱩᱫ ᱜᱷᱚᱴᱚᱱ ᱨᱮ ᱠᱷᱩᱛᱤ ᱟᱠᱟᱱ ᱠᱚ ᱥᱟᱶ ᱮ ᱜᱟᱞᱢᱟᱨᱟᱣ ᱠᱮᱫᱟ᱾ ᱜᱷᱟᱨᱚᱸᱡᱽ ᱠᱚᱣᱟᱜ ᱛᱤᱨᱮ ᱠᱷᱩᱛᱤ ᱯᱩᱨᱩᱱ ᱞᱮᱠᱟᱛᱮ 5 ᱞᱟᱠᱷ ᱴᱟᱠᱟ ᱠᱟᱛᱮ ᱪᱮᱠ ᱮ ᱪᱟᱞᱟᱫ ᱠᱚᱣᱟ᱾ ᱟᱥᱟᱢ ᱢᱮᱜᱷᱟᱞᱚᱭ ᱥᱤᱢᱟᱹ ᱟᱲᱮ ᱢᱩᱠᱷᱨᱳ ᱨᱮ ᱦᱟᱱᱟ ᱪᱟᱸᱫᱚ ᱨᱮ ᱢᱤᱫ ᱥᱮᱸᱜᱮᱞ ᱴᱩᱴᱤ ᱛᱮᱯᱮᱨᱟᱝ ᱨᱮᱱᱟᱜ ᱜᱷᱚᱴᱚᱱ ᱨᱮ ᱛᱩᱨᱩᱭ ᱡᱚᱱᱟ ᱟᱹᱛᱩ ᱦᱚᱲ ᱠᱚ ᱜᱚᱡ ᱟᱠᱟᱱ ᱛᱟᱦᱮᱸᱱ᱾ ᱢᱮᱱ ᱛᱚᱨᱟ ᱞᱮᱠ ᱠᱟᱱᱟ, ᱟᱭᱢᱟ ᱜᱚᱴᱟᱝ ᱨᱟᱡᱽᱟᱹᱨᱤᱠᱤᱭᱟᱹ ᱠᱟᱹᱢᱤ ᱦᱚᱨᱟ ᱤᱫᱤ ᱠᱟᱛᱮ ᱛᱨᱤᱱᱢᱩᱞ ᱠᱚᱝᱜᱨᱮᱥ ᱢᱩᱠᱷᱤᱭᱟᱹ ᱫᱚ ᱦᱚᱞᱟ ᱯᱮ ᱢᱟᱦᱟᱨᱤ ᱥᱟᱸᱜᱷᱟᱨ ᱨᱮ ᱢᱮᱜᱷᱟᱞᱚᱭ ᱮ ᱥᱮᱱ ᱟᱠᱟᱱᱟ᱾ ᱥᱟᱶᱨᱮ ᱢᱮᱱᱟᱭᱟ ᱫᱚᱞ ᱨᱤᱱᱤᱡ ᱵᱷᱟᱨᱚᱛ ᱡᱟᱠᱟᱛ ᱢᱟᱬᱛᱮ ᱥᱩᱛᱨᱮᱛ ᱚᱵᱷᱤᱥᱮᱠ ᱵᱚᱱᱫᱳᱯᱟᱫᱽᱫᱷᱟᱭ᱾ ᱞᱟᱦᱟ ᱨᱮᱜᱮ ᱵᱟᱲᱟᱭ ᱟᱠᱟᱱᱟ, ᱠᱚᱝᱜᱨᱮᱥ ᱠᱷᱚᱱ 11 ᱡᱚᱱᱟ ᱵᱤᱫᱷᱟᱭᱚᱠ ᱛᱨᱤᱱᱢᱩᱞ ᱨᱮᱠᱚ ᱥᱮᱞᱮᱫ ᱮᱱᱨᱮ ᱱᱩᱠᱩ ᱜᱮ ᱱᱤᱛᱚᱜ ᱢᱮᱜᱷᱟᱞᱚᱭ ᱨᱮ ᱢᱟᱨᱟᱝ ᱵᱤᱨᱳᱫᱷᱤ ᱞᱮᱠᱟᱛᱮ ᱢᱮᱱᱟᱜ ᱟᱠᱟᱫ ᱠᱚᱣᱟ᱾ ᱢᱮᱰᱤᱠᱮᱞ ᱨᱮ ᱨᱤᱦᱤᱴ ᱩᱥᱟᱹᱫ ᱟᱠᱟᱱ ᱠᱚ ᱢᱩᱫᱽ ᱨᱮᱜᱮ ᱥᱟᱥᱛᱷᱚ ᱵᱷᱚᱵᱚᱱ ᱫᱚ ᱱᱚᱣᱟ ᱤᱫᱤ ᱠᱟᱛᱮ ᱛᱮᱦᱮᱧᱟᱜ ᱫᱩᱯᱩᱲᱩᱵ ᱫᱚ ᱛᱷᱩᱠᱟᱹᱢ ᱫᱚᱦᱚ ᱟᱠᱟᱫᱟᱭ᱾ ᱦᱚᱲᱢᱚ ᱥᱟᱶᱟᱨ ᱥᱩᱛᱨᱮᱛ ᱱᱟᱨᱟᱭᱚᱱ ᱥᱚᱨᱩᱯ ᱱᱤᱜᱚᱢ ᱱᱚᱣᱟ ᱠᱟᱛᱷᱟ ᱩᱪᱷᱟᱹᱱ ᱠᱟᱛᱮ ᱢᱮᱱ ᱠᱮᱫᱟᱭ, ᱯᱟᱹᱴᱷᱩᱣᱟᱹ ᱠᱚ ᱩᱥᱟᱹᱫ ᱵᱟᱝ ᱠᱚ ᱵᱟᱹᱜᱤ ᱞᱮᱠᱷᱟᱱ ᱜᱟᱞᱢᱟᱨᱟᱣ ᱫᱚ ᱵᱟᱝ ᱦᱩᱭᱩᱜᱚᱜᱼᱟ᱾ ᱦᱚᱲᱢᱚ ᱥᱟᱶᱟᱨ ᱥᱩᱛᱨᱮᱛ, ᱦᱩᱞᱥᱟᱹᱭ ᱠᱟᱹᱨᱤ ᱟᱨ ᱢᱮᱰᱤᱠᱮᱞ ᱨᱮᱱ ᱞᱟᱯᱷᱟᱝ ᱟᱹᱢᱟᱹᱞᱤᱭᱟᱹ ᱠᱚ ᱛᱟᱞᱟᱨᱮ ᱫᱩᱯᱩᱲᱩᱵ ᱦᱩᱭᱩᱜ ᱠᱟᱛᱷᱟ ᱛᱟᱦᱮᱸ ᱠᱟᱱᱟ᱾ ᱢᱮᱱ ᱛᱚᱨᱟ ᱞᱮᱠ ᱠᱟᱱᱟ, 22 ᱰᱤᱥᱮᱢᱵᱚᱨ ᱢᱩᱫᱽᱨᱮ ᱪᱷᱟᱛᱨᱚ ᱥᱚᱝᱥᱚᱫ ᱵᱟᱪᱷᱱᱟᱣ ᱫᱟᱹᱵᱤ ᱛᱮ ᱨᱤᱦᱤᱴ ᱢᱮᱱᱟᱜ ᱠᱚᱣᱟ ᱰᱟᱠᱛᱟᱨ ᱯᱟᱹᱴᱷᱩᱣᱟᱹ ᱠᱚᱫᱚ᱾ ᱪᱷᱟᱛᱨᱚ ᱥᱚᱝᱥᱚᱫ ᱵᱟᱪᱷᱱᱟᱣ ᱫᱟᱹᱵᱤ ᱫᱚ ᱚᱱᱢᱟᱱ 5 ᱢᱟᱦᱟ ᱫᱷᱩᱨᱤᱭᱟᱹ ᱠᱳᱞᱠᱟᱛᱟ ᱢᱮᱰᱤᱠᱮᱞ ᱠᱚᱞᱮᱡᱽ ᱨᱮ ᱦᱩᱞᱥᱟᱹᱭ ᱛᱚᱸᱜᱮ ᱟᱠᱟᱱᱟ᱾ ᱵᱟᱜᱽᱴᱩᱭ ᱜᱚᱯᱚᱡ ᱜᱷᱚᱴᱚᱱ ᱨᱮ ᱟᱥᱚᱞ ᱫᱩᱥᱤᱫᱟᱨ ᱞᱟᱞᱚᱱ ᱥᱮᱠ ᱫᱚ ᱥᱤᱵᱤᱟᱭ ᱦᱮᱯᱟᱡᱚᱛ ᱨᱮ᱾ ᱚᱥᱟᱵᱷᱟᱵᱤᱠ ᱜᱚᱡ ᱫᱤᱥᱟᱹ ᱵᱤᱨᱵᱷᱩᱢ ᱨᱮᱱᱟᱜ ᱨᱟᱢᱯᱩᱨᱦᱟᱴ ᱨᱮ ᱛᱮᱦᱮᱧ ᱟᱹᱰᱤ ᱟᱸᱴ ᱦᱩᱞᱟᱹ ᱪᱟᱢᱠᱟ ᱥᱤᱨᱡᱟᱹᱣ ᱟᱠᱟᱱᱟ᱾ ᱥᱤᱵᱤᱟᱭ ᱟᱜ ᱱᱟᱦᱟᱪᱟᱨ ᱠᱷᱟᱹᱛᱤᱨ ᱞᱟᱞᱚᱱ ᱫᱚᱭ ᱜᱚᱡ ᱮᱱᱟ ᱢᱮᱱᱛᱮ ᱠᱚ ᱞᱟᱹᱞᱤᱥ ᱟᱠᱟᱫᱟ ᱜᱷᱟᱨᱚᱸᱡᱽ ᱟᱨ ᱴᱚᱞᱟ ᱨᱮᱱ ᱦᱚᱲ ᱠᱚᱫᱚ᱾ ᱛᱮᱦᱮᱧ ᱥᱮᱛᱟᱜ ᱠᱷᱚᱱ ᱜᱮ ᱥᱤᱵᱤᱟᱭ ᱟᱜ ᱚᱥᱛᱷᱟᱭᱤ ᱠᱮᱢᱯ ᱥᱟᱢᱟᱝ ᱨᱮ ᱦᱩᱞᱥᱟᱹᱭ ᱠᱚ ᱮᱦᱚᱵ ᱟᱠᱟᱫᱟ᱾ ᱡᱟᱹᱛᱤᱭᱟᱹᱨᱤ ᱰᱟᱦᱟᱨ ᱡᱟᱸᱜᱮ ᱟᱠᱟᱱ ᱠᱷᱟᱹᱛᱤᱨ ᱯᱩᱞᱤᱥ ᱫᱚ ᱦᱩᱞᱥᱟᱹᱭ ᱠᱟᱹᱨᱤ ᱠᱚᱠᱚ ᱥᱟᱦᱟ ᱠᱮᱫ ᱠᱚᱣᱟ᱾ ᱤᱱᱟᱹ ᱛᱟᱭᱚᱢ ᱟᱨᱦᱚᱸ ᱴᱟᱭᱟᱨ ᱡᱮᱨᱮᱫ ᱠᱟᱛᱮ ᱡᱟᱸᱜᱮ ᱨᱮᱠᱚ ᱥᱮᱞᱮᱫ ᱮᱱᱟ᱾ ᱠᱟᱛᱟᱨ ᱡᱮᱜᱮᱛ ᱠᱟᱯ ᱨᱮᱱᱟᱜ ᱛᱮᱦᱮᱧ ᱫᱚ ᱯᱩᱭᱞᱳ ᱥᱮᱢᱤᱯᱷᱟᱭᱱᱟᱞ ᱨᱮ ᱠᱨᱳᱭᱮᱥᱤᱭᱟ ᱟᱨ ᱟᱨᱡᱮᱱᱴᱤᱱᱟ ᱠᱤᱱ ᱥᱟᱢᱟᱝ ᱫᱟᱯᱨᱟᱢᱚᱜᱼᱟ᱾ ᱠᱷᱮᱞᱚᱸᱰ ᱫᱚ ᱮᱦᱚᱵᱚᱜᱼᱟ ᱵᱷᱟᱨᱚᱛ ᱨᱮᱱᱟᱜ ᱚᱠᱛᱚ ᱞᱮᱠᱟᱛᱮ ᱧᱤᱫᱟᱹ 12 ᱴᱟᱲᱟᱝ 30 ᱴᱤᱲᱤᱡ ᱨᱮ᱾ ᱠᱣᱟᱴᱟᱨ ᱯᱷᱟᱭᱱᱟᱞ ᱨᱮ ᱠᱨᱳᱭᱮᱥᱤᱭᱟ ᱫᱚ ᱵᱨᱟᱡᱤᱞ ᱯᱮᱱᱟᱞᱴᱤ ᱥᱩᱴ ᱟᱣᱩᱴ ᱛᱟᱞᱟᱛᱮᱭ ᱯᱟᱹᱦᱩᱲ ᱠᱮᱫᱮᱭᱟ᱾ ᱟᱨ ᱢᱤᱫ ᱠᱣᱟᱴᱟᱨ ᱯᱷᱟᱭᱱᱟᱞ ᱨᱮ ᱟᱨᱡᱮᱱᱴᱤᱱᱟ ᱫᱚ ᱯᱮᱱᱟᱞᱴᱤ ᱥᱩᱴ ᱟᱣᱩᱴ ᱛᱮ ᱱᱮᱫᱟᱨᱞᱮᱱᱰ ᱯᱟᱹᱦᱩᱲ ᱠᱟᱛᱮ ᱢᱩᱪᱟᱹᱫ ᱯᱩᱱ ᱨᱮ ᱥᱮᱴᱮᱨ ᱟᱠᱟᱱᱟ᱾ ᱜᱟᱯᱟ ᱫᱚᱥᱟᱨ ᱥᱮᱢᱤᱯᱷᱟᱭᱱᱟᱞ ᱨᱮ ᱢᱚᱨᱚᱠᱠᱳ ᱟᱨ ᱦᱟᱱᱟ ᱫᱷᱟᱣ ᱨᱤᱱᱤᱡ ᱡᱤᱛᱠᱟᱹᱨᱤᱭᱟᱹ ᱠᱤᱱ ᱥᱟᱢᱟᱝ ᱫᱟᱯᱨᱟᱢᱚᱜᱼᱟ᱾ ᱯᱷᱟᱭᱱᱟᱞ ᱫᱚ ᱥᱤᱸᱜᱮ ᱢᱟᱦᱟ ᱦᱤᱞᱚᱜ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱠᱟᱹᱱᱩᱨᱟᱢ ᱥᱚᱨᱮᱱᱟᱜ ᱞᱟᱜᱽᱲᱮ ᱥᱮᱨᱮᱧ᱾ ᱵᱟᱜᱟᱱ ᱨᱤᱱᱤᱡ ᱪᱮᱬᱮ ᱤᱧ ᱫᱚ ᱰᱟᱹᱨ ᱠᱚᱨᱤᱧ ᱟᱵᱚᱜᱼᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱪᱮᱬᱮ ᱤᱧ ᱫᱚ ᱰᱟᱹᱨ ᱠᱚᱨᱤᱧ ᱟᱵᱚᱜᱼᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱡᱟᱦᱟᱸ ᱛᱤᱱᱟᱹᱜ ᱤᱧ ᱦᱚᱦᱚᱭ ᱨᱮᱦᱚᱸ ᱵᱟᱠᱚ ᱦᱤᱡᱩᱜᱼᱟ ᱪᱤᱞᱤ ᱦᱚᱸ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱜᱟᱱ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱹᱱᱩᱨᱟᱢ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱚᱪᱪᱷ ᱵᱤᱫᱽᱫᱟᱞᱚᱭ ᱯᱩᱨᱚᱥᱠᱟᱨ ᱡᱳᱡᱚᱱᱟ ᱵᱟᱵᱚᱫ ᱛᱮ ᱛᱷᱩᱛᱤ, ᱛᱷᱩᱛᱤᱭᱮᱫᱟᱭ ᱱᱚᱵᱚ ᱠᱩᱢᱟᱨ ᱢᱟᱱᱰᱤ᱾ ᱠᱚᱣᱟᱜ ᱡᱚᱛᱷᱟᱛ ᱵᱮᱵᱷᱟᱨ ᱩᱛᱱᱟᱹᱣ ᱟᱨ ᱨᱳᱜᱽ ᱟᱡᱟᱨ ᱡᱟᱸᱜᱮ ᱫᱟᱨᱟᱢ ᱞᱟᱹᱜᱤᱫ ᱥᱟᱥᱛᱷᱚ ᱥᱮᱪᱮᱫ, ᱥᱟᱥᱛᱷᱚ ᱵᱤᱫᱷᱤ ᱢᱟᱱᱟᱣ ᱵᱟᱛᱟᱣ ᱨᱮᱱᱟᱜ ᱠᱟᱛᱷᱟ ᱢᱮᱱ ᱢᱮᱱᱟᱜ ᱟᱠᱟᱫᱟ᱾ ᱱᱚᱣᱟ ᱥᱚᱪᱪᱷ ᱵᱷᱟᱨᱚᱛ ᱥᱚᱪᱪᱷ ᱵᱤᱫᱽᱫᱟᱞᱚᱭ ᱠᱚᱨᱢᱚᱥᱩᱪᱤ ᱡᱚᱛᱷᱟᱛ ᱵᱷᱟᱵᱽᱛᱮ ᱥᱟᱨ ᱥᱟᱹᱜᱩᱱ ᱞᱟᱹᱜᱤᱫ ᱵᱷᱟᱨᱚᱛ ᱥᱚᱨᱠᱟᱨᱟᱜ ᱥᱮᱪᱮᱫ ᱩᱛᱱᱟᱹᱣ ᱰᱤᱯᱟᱨᱴᱢᱮᱱᱴᱟᱜ ᱠᱩᱨᱩᱢᱩᱴᱩ ᱛᱮ ᱥᱚᱪᱪᱷ ᱵᱤᱫᱽᱫᱟᱞᱚᱭ ᱯᱩᱨᱚᱥᱠᱟᱨ ᱡᱳᱡᱚᱱᱟ ᱥᱮ ᱨᱤᱞᱟᱹᱢᱟᱞᱟ ᱥᱤᱨᱯᱟᱹ ᱥᱮᱢᱞᱮᱫ ᱠᱟᱹᱢᱤᱦᱚᱨᱟ 2016 ᱥᱟᱞ ᱨᱮ ᱮᱛᱚᱦᱚᱵ ᱟᱠᱟᱱᱟ᱾ ᱱᱚᱣᱟ ᱥᱤᱨᱯᱟᱹ ᱪᱟᱯᱟᱞ ᱨᱮᱱᱟᱜ ᱢᱩᱞ ᱡᱚᱥ ᱫᱚ ᱦᱩᱭᱩᱜᱚᱜ ᱠᱟᱱᱟ ᱵᱤᱨᱫᱟᱹᱜᱟᱲ ᱨᱮᱱ ᱯᱟᱹᱴᱷᱩᱣᱟᱹ ᱠᱚ ᱯᱷᱟᱨᱪᱟ ᱯᱷᱟᱹᱨᱪᱤ ᱛᱟᱦᱮᱱ, ᱡᱚᱢ ᱧᱩ ᱞᱟᱦᱟᱨᱮ ᱛᱤ ᱟᱹᱨᱩᱵ ᱟᱨ ᱦᱚᱲᱢᱚ ᱢᱚᱱᱮ ᱡᱤᱣᱤ ᱱᱤᱨᱚᱲ ᱫᱚᱦᱚᱭ, ᱡᱟᱛᱮ ᱵᱤᱨᱫᱟᱹᱜᱟᱲ ᱞᱟᱭᱚᱝ ᱨᱮ ᱨᱟᱹᱥᱠᱟᱹ ᱥᱟᱞᱟᱜ ᱠᱷᱤᱞᱰᱩ ᱮᱱᱮᱡ ᱟᱛᱮ ᱥᱮᱪᱮᱫ ᱠᱚ ᱦᱟᱛᱟᱣ ᱫᱟᱲᱮᱭᱟᱜ ᱢᱟ᱾ ᱱᱚᱣᱟ ᱥᱟᱨᱦᱟᱣ ᱥᱤᱨᱯᱟᱹ ᱫᱚ ᱟᱛᱩ ᱴᱚᱞᱟ ᱟᱨ ᱢᱟᱨᱟᱝ ᱱᱟᱜᱟᱨ ᱨᱮ ᱢᱮᱱᱟᱜ ᱟᱠᱟᱫ ᱥᱚᱨᱠᱟᱨᱤ ᱵᱤᱨᱫᱟᱹᱜᱟᱲ, ᱥᱚᱨᱠᱟᱨᱤ ᱥᱚᱦᱚᱫ ᱵᱤᱨᱫᱟᱹᱜᱟᱲ, ᱵᱮᱥᱚᱨᱠᱟᱨᱤ ᱵᱤᱨᱫᱟᱹᱜᱟᱲ ᱟᱨ ᱚᱞ ᱤᱛᱩᱱ ᱟᱥᱲᱟ ᱢᱮᱱᱫᱚ ᱡᱷᱚᱛᱚ ᱞᱮᱠᱟᱱᱟᱜ ᱵᱤᱨᱫᱟᱹᱜᱟᱲ ᱜᱮ ᱫᱟᱣ ᱠᱚ ᱦᱟᱛᱟᱣ ᱫᱟᱲᱮᱭᱟᱜᱼᱟ᱾ ᱡᱟᱦᱟᱸ ᱠᱚ ᱥᱟᱛᱟᱢ ᱪᱮᱛᱟᱱ ᱨᱮ ᱵᱤᱰᱟᱹᱣ ᱠᱟᱛᱮ ᱱᱚᱣᱟ ᱥᱤᱨᱯᱟᱹ ᱪᱟᱯᱟᱞᱚᱜ ᱫᱚ, ᱚᱱᱟ ᱠᱚᱫᱚ ᱦᱩᱭᱩᱜᱚᱜ ᱠᱟᱱᱟ ᱱᱚᱝᱠᱟ: ᱫᱟᱜ, ᱫᱟᱜ ᱜᱮ ᱡᱤᱣᱤ, ᱫᱟᱜ ᱵᱮᱜᱚᱨ ᱡᱤᱣᱤ ᱫᱚ ᱵᱟᱝ ᱛᱟᱦᱮᱱᱟ᱾ ᱥᱩᱫᱷᱩ ᱡᱤᱣᱤ ᱫᱚ ᱵᱟᱝ, ᱫᱤᱥᱚᱢ ᱨᱮᱱᱟᱜ ᱞᱟᱦᱟᱱᱛᱤ ᱨᱮ ᱫᱟᱜ ᱨᱮᱱᱟᱜ ᱢᱩᱦᱤᱢ ᱫᱚ ᱟᱹᱰᱤ ᱛᱮᱫ ᱵᱟᱹᱲᱛᱤ ᱜᱮᱭᱟ᱾ ᱡᱚᱫᱤᱭᱳ ᱫᱟᱜ ᱟᱹᱨᱩ ᱯᱷᱮᱨᱟᱣᱜᱼᱟ, ᱮᱱ ᱨᱮᱦᱚᱸ ᱱᱚᱣᱟ ᱠᱟᱛᱷᱟ ᱫᱚ ᱵᱟᱝ ᱞᱟᱹᱭ ᱜᱟᱱᱚᱜᱚᱜᱼᱟ ᱡᱮ ᱫᱷᱟᱹᱨᱛᱤ ᱨᱮᱱᱟᱜ ᱫᱟᱜ ᱫᱚ ᱛᱤᱥ ᱦᱚᱸ ᱵᱟᱝ ᱟᱸᱡᱮᱫᱚᱜᱼᱟ ᱥᱮ ᱵᱟᱹᱲᱤᱡ ᱪᱟᱵᱟᱜᱼᱟ᱾ ᱚᱱᱟᱛᱮ ᱡᱷᱚᱛᱚ ᱚᱠᱛᱚ ᱜᱮ ᱩᱭᱦᱟᱹᱨ ᱵᱷᱟᱵᱽᱱᱟ ᱠᱟᱛᱮᱫ ᱞᱟᱹᱠᱛᱤ ᱚᱝᱥᱟᱨ ᱛᱮ ᱫᱟᱜ ᱵᱮᱵᱷᱟᱨ ᱦᱩᱭᱩᱜ ᱛᱟᱵᱚᱱᱟ, ᱡᱟᱛᱮ ᱦᱟᱯᱮᱱ ᱫᱤᱱ ᱨᱮ ᱟᱵᱚᱨᱮᱱ ᱯᱚᱝ ᱯᱚᱝᱲᱟ ᱟᱹᱰᱤ ᱨᱟᱣᱟᱞ ᱛᱮᱜᱮ ᱫᱟᱜ ᱠᱚ ᱧᱟᱢ ᱢᱟ᱾ ᱱᱚᱣᱟ ᱫᱷᱟᱹᱨᱛᱤ ᱨᱮᱫᱚ ᱯᱮ ᱵᱷᱟᱜᱽ ᱨᱮᱱᱟᱜ ᱵᱟᱨ ᱵᱷᱟᱜᱽ ᱜᱮ ᱫᱟᱜ, ᱢᱮᱱᱠᱷᱟᱱ ᱢᱟᱹᱱᱢᱤᱭᱟᱜ ᱵᱮᱵᱷᱟᱨᱟᱱ ᱫᱟᱜ ᱫᱚ ᱵᱟᱨ ᱡᱟᱭᱜᱟ ᱠᱷᱚᱱ ᱜᱮ ᱧᱟᱢᱚᱜᱚᱜᱼᱟ᱾ ᱢᱤᱫᱴᱟᱝ ᱫᱚ ᱦᱩᱭᱩᱜᱚᱜ ᱠᱟᱱᱟ ᱥᱮᱨᱢᱟ ᱡᱟᱹᱲᱤ ᱫᱟᱜ ᱟᱨ ᱢᱤᱫᱴᱟᱝ ᱫᱚ ᱯᱟᱛᱟᱞ ᱨᱮᱱᱟᱜ ᱫᱟᱜ᱾ ᱱᱚᱣᱟ ᱵᱮᱜᱚᱨ ᱚᱠᱟ ᱫᱟᱜ ᱢᱮᱱᱟᱜᱼᱟ, ᱚᱱᱟ ᱨᱮᱫᱚ ᱵᱩᱞᱩᱝ ᱵᱟᱹᱲᱛᱤ ᱜᱮᱛᱮ ᱚᱱᱠᱟᱱ ᱠᱟᱹᱢᱤ ᱨᱮᱫᱚ ᱵᱟᱝ ᱞᱟᱜᱟᱣᱜᱼᱟ᱾ ᱥᱮᱨᱢᱟ ᱫᱟᱜ ᱟᱨ ᱯᱟᱛᱟᱞ ᱫᱟᱜ ᱢᱩᱫᱽᱨᱮ ᱟᱵᱚ ᱫᱚ ᱯᱟᱛᱟᱞ ᱫᱟᱜ ᱜᱮ ᱵᱟᱹᱲᱛᱤ ᱵᱚᱱ ᱵᱮᱵᱷᱟᱨᱟ᱾ ᱢᱮᱱᱠᱷᱟᱱ ᱱᱟᱦᱟᱜ ᱚᱠᱛᱚ ᱟᱵᱚ ᱠᱚ ᱚᱲᱟᱜ ᱠᱟᱹᱢᱤ ᱨᱮ, ᱪᱟᱥ ᱠᱟᱹᱢᱤ ᱨᱮ, ᱢᱚᱭᱞᱟ ᱯᱷᱟᱨᱪᱟ ᱠᱟᱹᱢᱤ ᱨᱮ, ᱠᱚᱞ ᱠᱟᱨᱠᱷᱟᱱᱟ ᱨᱮ, ᱮᱢᱚᱱᱠᱤ ᱵᱟᱛᱷᱨᱩᱢ ᱨᱮᱦᱚᱸ ᱱᱚᱣᱟ ᱯᱟᱛᱟᱞ ᱨᱮᱱᱟᱜ ᱥᱤᱵᱤᱞ ᱫᱟᱜ ᱜᱮᱵᱚᱱ ᱵᱮᱵᱷᱟᱨ ᱮᱫᱟ᱾ ᱟᱨᱦᱚᱸ ᱥᱚᱦᱚᱨ ᱱᱟᱜᱟᱨ ᱨᱮ ᱧᱮᱞᱚᱜᱚᱜᱼᱟ, ᱯᱟᱭᱤᱯ ᱯᱚᱥᱟᱜ ᱠᱟᱛᱮ ᱵᱟ ᱴᱮᱯ ᱵᱟᱹᱲᱤᱡ ᱠᱟᱛᱮ ᱫᱟᱜ ᱞᱤᱸᱡᱤ ᱟᱠᱟ ᱜᱮ ᱢᱮᱱᱟᱜᱼᱟ᱾ ᱯᱩᱠᱷᱨᱤ, ᱜᱟᱰᱟ, ᱫᱤᱜᱷᱤ ᱮᱢᱟᱱ ᱠᱚ ᱵᱷᱟᱛᱟᱣ ᱠᱟᱛᱮ ᱦᱚᱸ ᱚᱲᱟᱜ ᱫᱩᱣᱟᱹᱨ ᱵᱚᱱ ᱛᱮᱭᱟᱨ ᱮᱫᱟ᱾ ᱚᱱᱟ ᱠᱷᱟᱹᱛᱤᱨ ᱛᱮ ᱯᱟᱛᱟᱞ ᱨᱮᱱᱟᱜ ᱫᱟᱜ ᱫᱚ ᱟᱸᱡᱮᱫ ᱦᱤᱡᱩᱜ ᱠᱟᱱᱟ᱾ ᱚᱱᱟᱛᱮ ᱵᱷᱟᱨᱚᱛ ᱥᱚᱨᱠᱟᱨ ᱚᱞ ᱤᱛᱩᱱ ᱟᱥᱲᱟ ᱠᱷᱚᱱ ᱵᱤᱫᱽᱫᱟᱹᱜᱟᱲ ᱨᱮ ᱫᱟᱜ ᱥᱟᱶᱛᱮ ᱫᱚᱦᱚᱭ ᱨᱮᱱᱟᱜ ᱮ ᱠᱩᱨᱩᱢᱩᱴᱩᱭᱮᱫᱟ᱾ ᱵᱤᱫᱽᱫᱟᱹᱜᱟᱲ ᱨᱮ ᱫᱟᱜ ᱤᱫᱤ ᱠᱟᱛᱮ ᱡᱟᱦᱟᱸ ᱵᱮᱵᱚᱥᱛᱷᱟ ᱠᱚ ᱦᱟᱛᱟᱣ ᱟᱠᱟᱱᱟ, ᱚᱱᱟ ᱠᱚᱫᱚ ᱱᱚᱝᱠᱟ᱾ ᱵᱤᱫᱽᱫᱟᱹᱜᱟᱲ ᱨᱮ ᱱᱤᱨᱚᱲ ᱧᱩ ᱫᱟᱜ᱾ ᱱᱤᱨᱚᱲ ᱧᱩ ᱫᱟᱜ ᱧᱟᱢ ᱫᱚ ᱜᱤᱫᱽᱨᱟᱹᱣᱟᱜ ᱢᱳᱣᱞᱤᱠ ᱟᱹᱭᱫᱟᱹᱨ ᱠᱟᱱᱟ᱾ ᱥᱮᱪᱮᱫ ᱟᱹᱭᱫᱟᱹᱨ ᱟᱹᱨᱤ 2009 ᱨᱮᱭᱟᱜ 19 ᱟᱨ 25 ᱱᱚᱝ ᱫᱷᱟᱨᱟ ᱞᱮᱠᱟᱛᱮ ᱵᱤᱫᱽᱫᱟᱹᱜᱟᱲ ᱨᱮ ᱡᱮ ᱢᱟᱱ ᱛᱟᱹᱞᱤᱠᱟ ᱵᱮᱱᱟᱣ ᱫᱚ, ᱚᱱᱟᱨᱮ ᱱᱤᱨᱚᱲ ᱧᱩ ᱫᱟᱜ ᱥᱚᱨᱵᱚᱨᱟᱦᱚ ᱫᱚ ᱢᱤᱫᱴᱟᱝ ᱞᱮᱠᱷᱟᱦᱟᱱ ᱥᱚᱨᱛᱚ ᱠᱟᱱᱟ᱾ ᱟᱭᱢᱟ ᱞᱮᱠᱟᱱ ᱨᱳᱜᱽ ᱡᱤᱵᱟᱱᱩ ᱟᱨ ᱢᱤᱫᱴᱟᱝ ᱱᱤᱨᱫᱤᱥᱴᱚ ᱢᱟᱛᱨᱟ ᱠᱷᱚᱱᱟᱜ ᱵᱟᱹᱲᱛᱤ ᱨᱟᱥᱟᱭᱚᱱᱤᱠ ᱩᱯᱟᱫᱟᱱ, ᱡᱮᱢᱚᱱ ᱢᱮᱬᱦᱮᱫ, ᱟᱨᱥᱮᱱᱤᱠ, ᱯᱷᱞᱳᱨᱟᱭᱤᱰ ᱮᱢᱟᱱ ᱠᱚ ᱡᱚᱠᱷᱚᱱ ᱧᱩ ᱫᱟᱜ ᱨᱮ ᱵᱟᱝ ᱛᱟᱦᱮᱱᱟ, ᱚᱱᱟ ᱜᱮᱠᱚ ᱢᱮᱛᱟᱜ ᱠᱟᱱᱟ ᱱᱤᱨᱟᱯᱚᱫ ᱧᱩ ᱫᱟᱜ ᱥᱮ ᱱᱤᱨᱚᱲ ᱧᱩ ᱫᱟᱜ᱾ ᱵᱚᱨᱛᱚᱢᱟᱱ ᱨᱮ ᱛᱟᱞᱢᱟ ᱥᱚᱨᱠᱟᱨ ᱡᱚᱞ ᱡᱤᱵᱚᱱ ᱢᱤᱥᱚᱱ, ᱡᱚᱞᱢᱩᱱᱤ ᱢᱤᱥᱚᱱ ᱮᱢᱟᱱ ᱠᱚ ᱛᱟᱞᱟᱛᱮ ᱵᱤᱫᱽᱫᱟᱹᱜᱟᱲ ᱨᱮ ᱫᱩᱥᱚᱱ ᱢᱩᱠᱛᱚ ᱫᱟᱜ ᱮᱢ ᱨᱮᱱᱟᱜ ᱮ ᱵᱮᱵᱚᱥᱛᱷᱟ ᱟᱠᱟᱫᱟ᱾ ᱵᱤᱫᱽᱫᱟᱹᱜᱟᱲ ᱨᱮᱱᱟᱜ ᱰᱟᱹᱦᱤ, ᱫᱟᱜ ᱧᱟᱢᱚᱜᱚᱜ ᱡᱟᱭᱜᱟ, ᱠᱚᱞ ᱵᱩᱴᱟᱹ ᱮᱢᱟᱱ ᱠᱚᱨᱮ ᱟᱹᱰᱤ ᱚᱠᱛᱚ ᱡᱚᱸᱫᱽᱨᱟ ᱫᱟᱨᱮ ᱱᱟᱹᱲᱤ ᱛᱮ ᱯᱮᱨᱮᱡ ᱠᱚᱜᱼᱟ᱾ ᱚᱱᱟᱛᱮ ᱯᱟᱹᱴᱷᱩᱣᱟᱹ ᱠᱚᱣᱟᱜ ᱟᱭᱢᱟ ᱞᱮᱠᱟᱱ ᱟᱱᱟᱴ ᱛᱮᱭᱟᱨᱚᱜᱼᱟ᱾ ᱱᱚᱝᱠᱟᱱ ᱠᱷᱮᱛᱨᱚ ᱨᱮᱫᱚ ᱥᱳᱠ ᱴᱮᱝᱠ ᱟᱨ ᱵᱟᱝᱠᱷᱟᱱ ᱥᱮᱬᱟ ᱞᱟᱹᱴᱩ ᱯᱩᱠᱷᱨᱤ ᱛᱟᱦᱮᱱ ᱠᱷᱟᱱ ᱪᱮᱦᱨᱟ ᱥᱟᱺᱦᱤᱡ ᱱᱟᱞᱟ ᱛᱮᱭᱟᱨ ᱠᱟᱛᱮ ᱚᱸᱰᱮ ᱫᱟᱜ ᱤᱫᱤ ᱦᱩᱭᱩᱜᱚᱜᱼᱟ᱾ ᱯᱟᱭᱤᱯ ᱛᱮ ᱦᱤᱡᱩᱜᱚᱜ ᱫᱟᱜ ᱵᱟᱥᱛᱚᱵ ᱨᱮ ᱧᱮᱞ ᱟᱠᱟᱱᱟ, ᱩᱱᱱᱚᱛᱚ ᱢᱟᱱ ᱨᱮᱱᱟᱜ ᱵᱮᱵᱚᱥᱛᱷᱟ, ᱥᱟᱥᱛᱷᱚ ᱚᱵᱷᱟᱥ ᱛᱮᱭᱟᱨ ᱟᱨ ᱚᱱᱟ ᱴᱤᱠᱟᱹᱣ ᱫᱚᱦᱚ ᱨᱮ ᱵᱟᱹᱲᱛᱤ ᱥᱚᱦᱚᱫ ᱮ ᱮᱢᱟ᱾ ᱵᱷᱟᱨᱚᱛ ᱥᱚᱨᱠᱟᱨᱟᱜ ᱡᱚᱞ ᱡᱤᱵᱚᱱ ᱢᱤᱥᱚᱱ, ᱥᱚᱨᱵᱚ ᱥᱤᱠᱠᱷᱟ ᱚᱵᱷᱤᱡᱟᱱ ᱟᱨ ᱯᱚᱱᱚᱛ ᱥᱚᱨᱠᱟᱨᱟᱜ ᱱᱤᱨᱢᱚᱞ ᱵᱤᱫᱽᱫᱟᱞᱚᱭ ᱚᱵᱷᱤᱡᱟᱱ ᱮᱢᱟᱱ ᱠᱚ ᱛᱟᱞᱟᱛᱮ ᱟᱹᱰᱤᱜᱟᱱ ᱵᱤᱫᱽᱫᱟᱹᱜᱟᱲ ᱨᱮᱜᱮ ᱱᱚᱣᱟ ᱵᱮᱵᱚᱥᱛᱷᱟ ᱮᱛᱚᱦᱚᱵ ᱟᱠᱟᱱᱟ᱾ ᱡᱟᱦᱟᱸ ᱠᱚ ᱵᱤᱫᱽᱫᱟᱹᱜᱟᱲ ᱨᱮ ᱱᱚᱣᱟ ᱵᱮᱵᱚᱥᱛᱷᱟ ᱢᱮᱱᱟᱜᱼᱟ, ᱚᱱᱟ ᱨᱮᱱ ᱯᱟᱹᱴᱷᱩᱣᱟᱹ ᱠᱚᱣᱟᱜ ᱥᱟᱵᱚᱱ ᱛᱮ ᱛᱤ ᱟᱹᱨᱩᱵ, ᱯᱷᱟᱨᱪᱟ ᱯᱷᱟᱹᱨᱪᱤ ᱛᱟᱦᱮᱱ ᱟᱨ ᱵᱟᱛᱷᱨᱩᱢ ᱵᱮᱵᱷᱟᱨ ᱨᱮᱱᱟᱜ ᱢᱟᱛᱨᱟ ᱫᱚ ᱡᱟᱹᱥᱛᱤ ᱜᱮᱭᱟ᱾ ᱥᱚᱪ ᱵᱤᱫᱽᱫᱟᱞᱚᱭ ᱯᱩᱨᱚᱥᱠᱟᱨ ᱡᱳᱡᱚᱱᱟ ᱨᱮ ᱫᱟᱣ ᱦᱟᱛᱟᱣ ᱨᱮᱱᱟᱜ ᱫᱚᱥᱟᱨ ᱡᱩᱲᱟᱹᱱ ᱫᱚ ᱦᱩᱭᱩᱜᱚᱜ ᱠᱟᱱᱟ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱠᱚ ᱞᱟᱹᱜᱤᱫ ᱡᱩᱫᱟᱹ ᱡᱩᱫᱟᱹ ᱵᱟᱦᱨᱮᱭᱟᱱ ᱚᱲᱟᱜ ᱛᱮᱭᱟᱨ᱾ ᱛᱚᱵᱮ ᱥᱩᱫᱷᱩ ᱵᱟᱛᱷᱨᱩᱢ ᱛᱟᱦᱮᱸ ᱞᱮᱱᱠᱷᱟᱱ ᱵᱟᱝ ᱜᱟᱱᱚᱜᱚᱜᱼᱟ᱾ ᱥᱟᱨᱟ ᱜᱷᱟᱹᱲᱤ ᱫᱟᱜ, ᱵᱟᱹᱞᱛᱤ, ᱢᱚᱜᱽ, ᱥᱟᱵᱟᱱ ᱟᱨ ᱵᱮᱥᱤᱱ ᱦᱚᱸ ᱛᱟᱦᱮᱸ ᱞᱟᱹᱠᱛᱤ ᱠᱟᱱᱟ᱾ ᱟᱵᱟᱨ ᱢᱟᱹᱭ ᱜᱤᱫᱽᱨᱟᱹ ᱠᱚᱣᱟᱜ ᱵᱟᱛᱷᱨᱩᱢ ᱨᱮᱫᱚ ᱟᱨᱥᱤ, ᱥᱮᱱᱤᱴᱟᱨᱤ ᱱᱮᱯᱠᱤᱱ ᱮᱢᱟᱱ ᱠᱚ ᱛᱟᱦᱮᱸ ᱫᱚᱨᱠᱟᱨ᱾ ᱥᱚᱢᱤᱠᱠᱷᱟ ᱨᱮ ᱧᱮᱞ ᱟᱠᱟᱱᱟ, ᱢᱟᱹᱭ ᱜᱤᱫᱽᱨᱟᱹ ᱠᱚ ᱱᱟᱥᱮ ᱱᱟᱥᱮ ᱠᱚ ᱦᱟᱨᱟ ᱞᱮᱱᱠᱷᱟᱱ ᱜᱮ ᱵᱤᱫᱽᱫᱟᱹᱜᱟᱲ ᱦᱤᱡᱩᱜ ᱠᱚ ᱵᱟᱹᱜᱤᱭᱟ᱾ ᱱᱚᱣᱟ ᱨᱮᱱᱟᱜ ᱚᱡᱮ ᱫᱚ ᱵᱟᱨᱭᱟ, ᱢᱤᱫᱴᱟᱝ ᱫᱚ ᱦᱩᱭᱩᱜ ᱠᱟᱱᱟ ᱵᱟᱦᱨᱮᱭᱟᱱ ᱚᱲᱟᱜ ᱵᱟᱝ ᱛᱟᱦᱮᱱ, ᱟᱨ ᱢᱤᱫᱴᱟᱝ ᱫᱚ ᱪᱟᱸᱫᱚᱠᱤᱭᱟᱹ ᱟᱱᱟᱴ᱾ ᱛᱚᱵᱮ ᱟᱥᱟ ᱨᱮᱱᱟᱜ ᱠᱟᱛᱷᱟ, ᱵᱷᱟᱨᱚᱛ ᱥᱚᱨᱠᱟᱨ ᱥᱟᱱᱟᱢ ᱜᱷᱟᱨᱚᱸᱡᱽ ᱞᱟᱹᱜᱤᱫ ᱵᱟᱦᱨᱮᱭᱟᱱ ᱚᱲᱟᱜ ᱛᱮᱭᱟᱨ ᱨᱮᱱᱟᱜ ᱮ ᱨᱤᱠᱟᱹ ᱟᱠᱟᱫᱟ᱾ ᱟᱨ ᱥᱚᱨᱵᱚ ᱥᱤᱠᱠᱷᱟ ᱢᱤᱥᱚᱱ, ᱥᱚᱢᱚᱜᱨᱚ ᱥᱤᱠᱠᱷᱟ ᱢᱤᱥᱚᱱ, ᱤᱭᱩᱱᱤᱥᱮᱯᱷ ᱮᱢᱟᱱ ᱠᱚᱣᱟᱜ ᱥᱚᱦᱮᱫ ᱛᱮ ᱟᱹᱰᱤᱜᱟᱱ ᱵᱤᱫᱽᱫᱟᱹᱜᱟᱲ ᱨᱮᱜᱮ ᱵᱟᱛᱷᱨᱩᱢ ᱛᱮᱭᱟᱨ ᱟᱠᱟᱱᱟ᱾ ᱛᱚᱵᱮ ᱵᱤᱫᱽᱫᱟᱹᱜᱟᱲ ᱨᱮ ᱵᱮᱵᱷᱟᱨᱟᱱ ᱯᱮᱰ ᱱᱚᱥᱴᱚ ᱨᱮᱱᱟᱜ ᱵᱮᱵᱚᱥᱛᱟ ᱛᱟᱦᱮᱸ ᱞᱮᱱᱠᱷᱟᱱ ᱟᱹᱰᱤ ᱜᱮ ᱵᱷᱟᱹᱜᱤᱜᱼᱟ᱾ ᱟᱵᱟᱨ ᱵᱤᱥᱮᱥ ᱜᱤᱫᱽᱨᱟᱹ ᱠᱚ ᱞᱟᱹᱜᱤᱫ ᱦᱚᱸ ᱵᱟᱛᱷᱨᱩᱢ ᱛᱟᱦᱮᱸ ᱫᱚᱨᱠᱟᱨ ᱠᱟᱱᱟ᱾ ᱨᱤᱞᱟᱹᱢᱟᱞᱟ ᱵᱤᱫᱽᱫᱟᱹᱜᱟᱲ ᱥᱤᱨᱯᱟᱹ ᱧᱟᱢ ᱨᱮᱱᱟᱜ ᱛᱮᱥᱟᱨ ᱧᱩᱛᱩᱢᱟᱱ ᱡᱩᱲᱟᱹᱱ ᱫᱚ ᱥᱟᱵᱚᱱ ᱛᱮ ᱛᱤ ᱟᱹᱨᱩᱵ᱾ ᱵᱷᱟᱨᱚᱛ ᱫᱤᱥᱚᱢ ᱨᱮᱱ ᱟᱹᱰᱤᱜᱟᱱ ᱦᱚᱲ ᱜᱮ ᱥᱩᱫᱷᱩ ᱢᱟᱛᱨᱚ ᱫᱟᱜ ᱛᱮ ᱛᱤ ᱠᱚ ᱟᱹᱨᱩᱵᱚᱜᱼᱟ᱾ ᱥᱟᱵᱚᱱ ᱛᱮ ᱛᱤ ᱟᱹᱨᱩᱵ ᱫᱚ ᱵᱟᱹᱲᱛᱤ ᱦᱚᱲ ᱩᱱᱟᱹᱝᱴᱟᱜ ᱜᱩᱨᱩᱛᱛᱚ ᱵᱟᱝ ᱠᱚ ᱮᱢᱟᱜᱼᱟ᱾ ᱚᱛᱷᱚᱪᱚ ᱥᱚᱛᱠᱚᱨᱟ 80 ᱵᱷᱟᱜᱽ ᱟᱡᱟᱨ ᱜᱮ ᱛᱤᱨᱮ ᱞᱟᱴᱷᱟ ᱛᱟᱦᱮᱱ ᱡᱤᱵᱟᱱᱩ ᱫᱟᱨᱟᱭ ᱛᱮ ᱢᱟᱹᱱᱢᱤ ᱴᱷᱮᱱ ᱯᱟᱥᱱᱟᱣᱜᱼᱟ᱾ ᱟᱭᱢᱟ ᱞᱮᱠᱟᱱ ᱟᱡᱟᱨ ᱢᱩᱫᱽᱨᱮ ᱰᱟᱭᱨᱤᱭᱟ, ᱱᱤᱭᱩᱢᱳᱱᱤᱭᱟ ᱟᱨ ᱦᱟᱨᱛᱟ ᱨᱮᱱᱟᱜ ᱟᱡᱟᱨ ᱦᱚᱸ ᱦᱩᱭᱩᱜ ᱜᱮᱭᱟ᱾ ᱛᱚᱵᱮ ᱜᱤᱫᱽᱨᱟᱹ ᱠᱚ ᱢᱩᱫᱽᱨᱮ ᱱᱚᱣᱟ ᱟᱡᱟᱨ ᱠᱚᱨᱮᱱᱟᱜ ᱚᱨᱥᱚᱝ ᱫᱚ ᱟᱹᱰᱤ ᱛᱮᱫ ᱜᱮ ᱵᱟᱹᱲᱛᱤ ᱜᱮᱭᱟ᱾ ᱚᱵᱷᱤᱜᱽᱜᱚᱛᱟ ᱛᱮ ᱧᱮᱞ ᱟᱠᱟᱱᱟ, ᱡᱚᱢ ᱧᱩ ᱢᱟᱲᱟᱝ ᱨᱮ, ᱴᱟᱺᱰᱤ ᱡᱚᱝ ᱛᱟᱭᱱᱚᱢ, ᱤᱥᱤᱱ ᱵᱟᱥᱟᱝ ᱟᱨ ᱵᱤᱫᱽᱫᱟᱹᱜᱟᱲ ᱞᱟᱭᱚᱝ ᱨᱮ ᱯᱷᱟᱨᱪᱟ ᱯᱷᱟᱨᱪᱤ ᱛᱟᱦᱮᱸ ᱞᱮᱱᱠᱷᱟᱱ ᱱᱚᱣᱟ ᱟᱡᱟᱨ ᱠᱷᱚᱱᱟᱜ ᱜᱤᱫᱽᱨᱟᱹ ᱥᱟᱶᱛᱮ ᱟᱯᱱᱟᱨ ᱦᱚᱸ ᱟᱹᱰᱤ ᱱᱟᱯᱟᱭᱮᱢ ᱛᱟᱦᱮᱱᱟ᱾ ᱚᱱᱟᱛᱮ ᱵᱟᱛᱷᱨᱩᱢ ᱵᱮᱵᱷᱟᱨ ᱟᱨ ᱥᱟᱵᱚᱱ ᱛᱮ ᱛᱤ ᱟᱹᱨᱩᱵ ᱫᱚ ᱮᱠᱟᱞ ᱜᱮ ᱡᱟᱹᱨᱩᱲ ᱠᱟᱱᱟ᱾ ᱥᱚᱪ ᱵᱤᱫᱽᱫᱟᱞᱚᱭ ᱯᱩᱨᱚᱥᱠᱟᱨ ᱡᱳᱡᱚᱱᱟ ᱧᱟᱢ ᱨᱮᱱᱟᱜ ᱢᱤᱫᱴᱟᱝ ᱢᱩᱦᱤᱢ ᱡᱩᱲᱟᱹᱱ ᱫᱚ ᱠᱟᱱᱟ ᱵᱤᱫᱽᱫᱟᱹᱜᱟᱲ ᱪᱟᱪᱞᱟᱣ ᱟᱨ ᱯᱟᱹᱴᱷᱩᱣᱟᱹ ᱠᱚ ᱥᱟᱨᱦᱟᱣ᱾ ᱢᱤᱫᱴᱟᱝ ᱵᱤᱫᱽᱫᱟᱹᱜᱟᱲ ᱨᱮᱱᱟᱜ ᱟᱭᱢᱟ ᱜᱟᱱ ᱫᱤᱠ ᱢᱮᱱᱟᱜ ᱟᱠᱟᱫᱟ᱾ ᱚᱱᱟ ᱠᱚ ᱥᱟᱢᱴᱟᱣ ᱠᱟᱛᱮ ᱡᱚᱛᱷᱟᱛ ᱵᱷᱟᱵᱽᱛᱮ ᱪᱟᱪᱞᱟᱣ ᱜᱮ ᱦᱩᱭᱩᱜᱚᱜ ᱠᱟᱱᱟ ᱢᱟᱨᱟᱝ ᱠᱟᱛᱷᱟ᱾ ᱵᱟᱝᱠᱷᱟᱱ ᱟᱹᱰᱤᱜᱟᱱ ᱦᱚᱲ ᱡᱚᱲ ᱟᱨ ᱫᱷᱚᱱ ᱫᱩᱨᱤᱵᱽ ᱛᱟᱦᱮᱸ ᱠᱟᱛᱮ ᱨᱮᱦᱚᱸ ᱞᱟᱦᱟᱱᱛᱤ ᱫᱚ ᱵᱟᱝ ᱜᱟᱱᱚᱜᱚᱜᱼᱟ᱾ ᱵᱤᱫᱽᱫᱟᱹᱜᱟᱲ ᱨᱮᱱᱟᱜ ᱰᱟᱹᱦᱤ, ᱩᱰᱩᱠ ᱵᱚᱞᱚᱱ ᱢᱟᱨᱟᱝ ᱜᱮᱴ, ᱯᱟᱸᱪᱤᱞ, ᱰᱟᱹᱦᱤ ᱫᱷᱟᱨᱮᱛᱮ ᱵᱟᱦᱟ ᱵᱟᱜᱟᱱ ᱮᱢᱚᱱ ᱵᱷᱟᱵᱽᱛᱮ ᱛᱮᱭᱟᱨ ᱦᱩᱭᱩᱜᱚᱜᱼᱟ, ᱡᱟᱛᱮ ᱧᱮᱞ ᱛᱚᱨᱟ ᱜᱮ ᱜᱤᱫᱽᱨᱟᱹ ᱠᱚᱣᱟᱜ ᱢᱚᱱᱮ ᱡᱤᱣᱤ ᱨᱮᱭᱟᱲ ᱜᱚᱫᱚᱜ ᱢᱟ᱾ ᱥᱩᱫᱷᱩ ᱵᱟᱦᱨᱮ ᱫᱚ ᱵᱟᱝ, ᱵᱤᱫᱽᱫᱟᱹᱜᱟᱲ ᱨᱮᱱᱟᱜ ᱪᱟᱱᱚᱪ ᱚᱲᱟᱜ, ᱥᱤᱬᱤ, ᱵᱟᱨᱟᱱᱫᱟ ᱨᱮᱱᱟᱜ ᱫᱮᱣᱟᱞ ᱮᱢᱟᱱ ᱠᱚ ᱮᱢᱚᱱ ᱪᱤᱛᱟᱹᱨ ᱟᱸᱠᱟᱣ ᱦᱩᱭᱩᱜᱚᱜᱼᱟ, ᱡᱟᱛᱮ ᱠᱟᱹᱴᱤᱡ ᱠᱟᱹᱴᱤᱡ ᱜᱤᱫᱽᱨᱟᱹ ᱠᱚᱣᱟᱜ ᱢᱚᱱᱮᱨᱮ ᱨᱟᱹᱥᱠᱟᱹ ᱥᱟᱨᱥᱟᱣᱜ ᱢᱟ᱾ ᱟᱥᱚᱞ ᱠᱟᱛᱷᱟ ᱫᱚ ᱵᱤᱫᱽᱫᱟᱹᱜᱟᱲ ᱨᱮ ᱯᱟᱹᱴᱷᱩᱣᱟᱹ ᱠᱚ ᱨᱟᱹᱥᱠᱟᱹ ᱥᱟᱞᱟᱜ ᱚᱞᱚᱜ ᱠᱚ ᱪᱮᱫ ᱫᱟᱲᱮᱭᱟᱜ ᱢᱟ᱾ ᱟᱵᱟᱨ ᱵᱤᱫᱽᱫᱟᱹᱜᱟᱲ ᱨᱮ ᱯᱟᱹᱴᱷᱩᱣᱟᱹ ᱠᱚ ᱥᱟᱶ ᱢᱟᱪᱮᱫ ᱢᱟᱪᱮᱛᱟᱹᱱᱤᱭᱟᱜ ᱱᱤᱨᱚᱲ ᱥᱤᱵᱤᱞ ᱥᱟᱹᱜᱟᱹᱭ ᱛᱮᱭᱟᱨ ᱦᱩᱭᱩᱜᱚᱜᱼᱟ᱾ ᱵᱤᱫᱽᱫᱟᱹᱜᱟᱲ ᱨᱮ ᱟᱞᱟᱜᱽ ᱟᱞᱟᱜᱽ ᱞᱟᱭᱚᱝ ᱠᱷᱚᱱ ᱟᱞᱟᱜᱽ ᱟᱞᱟᱜᱽ ᱪᱟᱨᱤᱛ ᱨᱮᱱ ᱜᱤᱫᱽᱨᱟᱹ ᱠᱚ ᱚᱞᱚᱜ ᱠᱚ ᱦᱤᱡᱩᱜᱼᱟ᱾ ᱟᱠᱚᱣᱟᱜ ᱪᱟᱦᱟ, ᱟᱹᱠᱤᱞ ᱜᱮᱭᱟᱱ ᱵᱟᱝ ᱥᱚᱢᱟᱱ ᱛᱟᱠᱚᱣᱟ᱾ ᱚᱱᱟᱛᱮ ᱟᱠᱚ ᱥᱟᱶ ᱨᱟᱹᱜᱤ ᱟᱹᱲᱤᱥ ᱠᱟᱛᱮᱫ ᱵᱟᱹᱲᱤᱡ ᱠᱟᱛᱷᱟ, ᱵᱟᱹᱲᱤᱡ ᱵᱮᱵᱷᱟᱨ, ᱫᱟᱞ ᱛᱚᱞ ᱫᱚ ᱮᱠᱟᱞ ᱜᱮ ᱵᱟᱝ ᱜᱟᱱᱚᱜᱚᱜᱼᱟ᱾ ᱡᱟᱦᱟᱱᱟᱜ ᱠᱟᱹᱢᱤ ᱨᱮ ᱱᱟᱥᱮᱱᱟᱜ ᱵᱷᱩᱞ ᱛᱟᱦᱮᱱ ᱨᱮᱦᱚᱸ ᱟᱠᱚ ᱵᱩᱡᱷᱟᱹᱣ ᱠᱟᱛᱮᱫ ᱥᱟᱨᱦᱟᱣ ᱠᱚ ᱦᱩᱭᱩᱜᱚᱜᱼᱟ᱾ ᱱᱟᱣᱟ ᱱᱟᱣᱟ ᱥᱨᱤᱡᱚᱱ ᱠᱟᱹᱢᱤ ᱨᱮ ᱩᱛᱥᱟᱦᱚ ᱮᱢᱟ ᱠᱚ ᱦᱩᱭᱩᱜᱚᱜᱼᱟ, ᱡᱟᱛᱮ ᱟᱠᱚ ᱟᱨᱦᱚᱸ ᱨᱟᱹᱥᱠᱟᱹ ᱥᱟᱞᱟᱜ ᱠᱟᱹᱢᱤ ᱨᱮᱠᱚ ᱢᱚᱱᱚᱡᱳᱜᱤ ᱫᱟᱲᱮᱭᱟᱜ ᱢᱟ᱾ ᱨᱤᱞᱟᱹᱢᱟᱞᱟ ᱵᱤᱫᱽᱫᱟᱹᱜᱟᱲ ᱥᱟᱨᱦᱟᱣ ᱥᱤᱨᱯᱟᱹ ᱡᱳᱡᱚᱱᱟ ᱨᱮ ᱫᱟᱣ ᱦᱟᱛᱟᱣ ᱨᱮᱱᱟᱜ ᱟᱨ ᱢᱤᱫᱴᱟᱝ ᱥᱟᱛᱟᱢ ᱫᱚ ᱠᱟᱱᱟ ᱟᱪᱟᱨ ᱵᱮᱵᱷᱟᱨ ᱟᱹᱨᱩ ᱯᱷᱮᱨᱟᱣ ᱟᱨ ᱟᱹᱭᱩᱨᱤᱭᱟᱹ ᱛᱮᱭᱟᱨ᱾ ᱥᱟᱶᱛᱟ ᱥᱚᱢᱟᱡᱽ ᱨᱮᱱ ᱦᱚᱲ ᱡᱚᱲᱮᱢ ᱱᱟᱯᱟᱭ ᱞᱮᱱᱟ, ᱨᱤᱞᱟᱹᱢᱟᱞᱟ ᱥᱟᱶᱛᱟ ᱥᱚᱢᱟᱡᱽ ᱛᱮᱭᱟᱨᱚᱜᱼᱟ᱾ ᱛᱚᱵᱮ ᱱᱟᱯᱟᱭ ᱢᱮᱱᱛᱮ ᱥᱩᱫᱷᱩ ᱨᱳᱜᱽ ᱟᱡᱟᱨ ᱠᱷᱚᱱ ᱥᱟᱦᱟ ᱫᱚ ᱵᱟᱝ, ᱥᱟᱨᱤᱨᱤᱠ ᱥᱟᱶᱛᱮ ᱢᱟᱱᱚᱥᱤᱠ ᱟᱨ ᱥᱟᱢᱟᱡᱤᱠ ᱥᱮᱱ ᱠᱷᱚᱱ ᱱᱟᱯᱟᱭ ᱦᱩᱭᱩᱜᱚᱜᱼᱟ᱾ ᱚᱱᱟᱛᱮ ᱵᱤᱫᱽᱫᱟᱹᱜᱟᱲ ᱞᱟᱭᱚᱝ, ᱯᱚᱲᱦᱚᱱ ᱥᱟᱛᱟᱢ, ᱞᱟᱭ ᱞᱟᱠᱪᱟᱨ, ᱮᱱᱮᱡ ᱥᱮᱨᱮᱧ, ᱠᱷᱮᱞᱚᱸᱰ ᱦᱮᱯᱨᱟᱣ ᱮᱢᱚᱱ ᱵᱷᱟᱵᱽᱛᱮ ᱥᱟᱯᱲᱟᱣ ᱦᱩᱭᱩᱜᱚᱜᱼᱟ, ᱡᱟᱛᱮ ᱯᱟᱹᱴᱷᱩᱣᱟᱹ ᱠᱚᱣᱟᱜ ᱟᱪᱟᱨ ᱵᱮᱵᱷᱟᱨ, ᱪᱤᱱᱛᱟᱹ ᱪᱮᱛᱚᱱᱟ, ᱞᱟᱭ ᱞᱟᱠᱪᱟᱨ, ᱟᱹᱠᱤᱞ ᱜᱮᱭᱟᱱ, ᱦᱚᱲᱢᱚ ᱢᱚᱱᱮ ᱡᱤᱣᱤ ᱡᱚᱛᱷᱟᱛ ᱞᱮᱠᱟᱛᱮ ᱦᱟᱨᱟ ᱵᱩᱨᱩᱜ ᱢᱟ᱾ ᱟᱵᱟᱨ ᱥᱟᱢᱤ ᱵᱤᱵᱮᱠᱟᱱᱚᱱᱫᱚᱣᱟᱜ ᱠᱟᱛᱷᱟ ᱞᱮᱠᱟᱛᱮ, ᱥᱮᱪᱮᱫ ᱨᱮᱱᱟᱜ ᱢᱤᱫ ᱢᱟᱨᱟᱝ ᱡᱚᱥ ᱫᱚ ᱦᱩᱭᱩᱜ ᱠᱟᱱᱟ ᱢᱟᱹᱱᱢᱤ ᱛᱮᱭᱟᱨ᱾ ᱛᱮᱦᱮᱧ ᱨᱤᱱ ᱯᱟᱹᱴᱷᱩᱣᱟᱹ ᱦᱟᱯᱮᱱ ᱫᱤᱱ ᱨᱤᱱ ᱱᱟᱜᱟᱨᱤᱭᱟᱹ᱾ ᱱᱩᱠᱩ ᱜᱮ ᱟᱜᱟᱢ ᱫᱤᱱ ᱨᱮ ᱫᱤᱥᱚᱢ ᱨᱤᱱ ᱞᱟᱹᱣᱲᱤᱭᱟᱹ᱾ ᱚᱱᱟᱛᱮ ᱫᱤᱥᱚᱢ ᱪᱟᱪᱞᱟᱣ ᱟᱨ ᱫᱤᱥᱚᱢ ᱞᱟᱦᱟᱱᱛᱤ ᱨᱮ ᱥᱮᱪᱮᱫ ᱨᱮᱱᱟᱜ ᱮᱱᱮᱢ ᱫᱚ ᱟᱹᱰᱤ ᱛᱮᱫ ᱜᱮ ᱵᱟᱹᱲᱛᱤ ᱜᱮᱭᱟ᱾ ᱪᱮᱫᱟᱜ ᱥᱮ ᱵᱟᱝᱢᱟ ᱥᱮᱪᱮᱫ ᱛᱟᱞᱟ ᱛᱮᱜᱮ ᱥᱟᱶᱛᱟ ᱥᱩᱥᱟᱹᱨᱤᱭᱟᱹ, ᱫᱤᱥᱚᱢ ᱟᱹᱭᱩᱨᱤᱭᱟᱹ ᱠᱚ ᱛᱮᱭᱟᱨᱚᱜᱼᱟ᱾ 2022 ᱥᱟᱞ ᱨᱮᱱᱟᱜ ᱥᱚᱪ ᱵᱤᱫᱽᱫᱟᱞᱚᱭ ᱯᱩᱨᱚᱥᱠᱟᱨ ᱡᱳᱡᱚᱱᱟ ᱨᱮ ᱫᱟᱣ ᱦᱟᱛᱟᱣ ᱨᱮᱱᱟᱜ ᱢᱩᱪᱟᱹᱫ ᱥᱟᱛᱟᱢ ᱫᱚ ᱠᱟᱱᱟ ᱠᱳᱨᱳᱱᱟ ᱟᱡᱟᱨ᱾ ᱟᱹᱰᱤ ᱯᱟᱹᱦᱤᱞ ᱠᱷᱚᱱ ᱜᱮ ᱫᱷᱟᱹᱨᱛᱤᱯᱩᱨᱤ ᱫᱩᱞᱠᱟᱹᱣ ᱠᱟᱛᱮ ᱢᱤᱫ ᱢᱤᱫ ᱚᱠᱛᱚ ᱢᱤᱫ ᱢᱤᱫ ᱞᱮᱠᱟᱱ ᱟᱡᱟᱨ ᱥᱤᱨᱡᱟᱹᱣ ᱟᱠᱟᱱᱟ᱾ ᱡᱚᱠᱠᱷᱟ, ᱠᱚᱞᱮᱨᱟ, ᱵᱚᱥᱚᱱᱛᱚ, ᱢᱮᱞᱮᱨᱤᱭᱟ, ᱮᱰᱥ, ᱠᱮᱱᱥᱟᱨ, ᱰᱮᱝᱜᱤ ᱮᱢᱟᱱ ᱠᱚ ᱛᱟᱭᱱᱚᱢ ᱦᱟᱞᱮ ᱜᱮ ᱥᱮᱞᱮᱫ ᱟᱠᱟᱱᱟ ᱟᱹᱰᱤ ᱵᱚᱛᱚᱨᱟᱱ, ᱟᱹᱰᱤ ᱦᱟᱦᱟᱲᱟᱱ ᱠᱳᱨᱳᱱᱟ ᱟᱡᱟᱨ᱾ ᱱᱚᱣᱟ ᱟᱡᱟᱨ ᱡᱟᱸᱜᱮ ᱫᱟᱨᱟᱢ ᱨᱮ ᱵᱤᱫᱽᱫᱟᱹᱜᱟᱲ ᱠᱚ, ᱯᱟᱹᱴᱷᱩᱣᱟᱹ ᱠᱚ ᱥᱚᱪᱮᱛᱚᱱ, ᱠᱳᱨᱳᱱᱟ ᱵᱤᱫᱷᱤ ᱢᱟᱱᱟᱣ ᱵᱟᱛᱟᱣ ᱟᱨ ᱴᱷᱤᱠ ᱚᱠᱛᱚ ᱨᱮ ᱵᱷᱮᱠᱥᱤᱱ ᱦᱟᱛᱟᱣ ᱮᱢᱟᱱ ᱠᱚ ᱠᱟᱹᱢᱤ ᱡᱚᱛᱷᱟᱛ ᱵᱷᱟᱵᱽᱛᱮ ᱛᱚᱨᱟᱣ ᱦᱩᱭᱩᱜ ᱛᱟᱠᱚᱣᱟ᱾ ᱱᱚᱣᱟ ᱥᱤᱨᱯᱟᱹ ᱫᱚ ᱯᱮ ᱛᱷᱚᱠ ᱨᱮ ᱢᱮᱱᱟᱜ ᱟᱠᱟᱫᱟ᱾ ᱚᱱᱟ ᱠᱚᱫᱚ ᱦᱩᱭᱩᱜᱚᱜ ᱠᱟᱱᱟ ᱡᱮᱞᱟ ᱛᱷᱚᱠ ᱥᱮ ᱰᱤᱥᱴᱨᱤᱠᱴ ᱞᱮᱵᱮᱞ, ᱯᱚᱱᱚᱛ ᱛᱷᱚᱠ ᱥᱮ ᱥᱴᱮᱴ ᱞᱮᱵᱮᱞ ᱟᱨ ᱛᱟᱞᱢᱟ ᱛᱷᱚᱠ ᱥᱮ ᱱᱮᱥᱱᱟᱞ ᱞᱮᱵᱮᱞ᱾ ᱱᱚᱰᱮ ᱫᱚ ᱠᱟᱹᱢᱤ ᱪᱮᱛᱟᱱ ᱨᱮ ᱱᱟᱢᱵᱟᱨ ᱚᱝᱥᱟᱨ ᱛᱮ ᱨᱮᱴᱤᱝ ᱢᱮᱱᱟᱜ ᱟᱠᱟᱫᱟ, ᱡᱮᱞᱮᱠᱟ ᱟᱹᱰᱤ ᱛᱮᱫ ᱵᱷᱟᱹᱜᱤ, ᱱᱟᱯᱟᱭ, ᱠᱷᱩᱵ ᱵᱷᱟᱹᱜᱤ, ᱢᱚᱴᱟᱢᱩᱴᱤ ᱱᱟᱯᱟᱭ, ᱵᱮᱥ ᱫᱚ ᱵᱟᱝ, ᱵᱟᱹᱲᱤᱡ ᱮᱢᱟᱱ ᱠᱚ᱾ ᱚᱠᱟ ᱵᱤᱫᱽᱫᱟᱹᱜᱟᱲ ᱛᱤᱱᱟᱹᱝ ᱱᱟᱯᱟᱭᱮ ᱠᱟᱹᱢᱤᱭᱟ, ᱩᱱᱟᱹᱝ ᱥᱴᱟᱨ ᱥᱮ ᱤᱯᱤᱞᱮ ᱧᱟᱢᱟ᱾ ᱤᱯᱤᱞ ᱧᱟᱢ ᱪᱮᱛᱟᱱ ᱨᱮ ᱟᱛᱩ ᱴᱚᱞᱟ ᱨᱮᱱᱟᱜ ᱢᱳᱴ 30 ᱜᱚᱴᱟᱝ ᱟᱨ ᱥᱚᱦᱚᱨ ᱱᱟᱜᱟᱨ ᱨᱮᱱᱟᱜ ᱢᱳᱴ 10 ᱜᱚᱴᱟᱝ ᱤᱛᱩᱱ ᱟᱥᱲᱟ ᱟᱨ ᱵᱤᱫᱽᱫᱟᱹᱜᱟᱲ ᱱᱚᱣᱟ ᱯᱩᱨᱚᱥᱠᱟᱨ ᱠᱚ ᱧᱟᱢᱟ᱾ ᱢᱩᱪᱟᱹᱫ ᱨᱮ ᱞᱟᱹᱭ ᱜᱟᱱᱚᱜᱚᱜᱼᱟ, ᱥᱚᱪ ᱵᱤᱫᱽᱫᱟᱞᱚᱭ ᱯᱩᱨᱚᱥᱠᱟᱨ ᱢᱟᱪᱮᱫ, ᱢᱟᱪᱮᱛᱟᱹᱱᱤ ᱥᱟᱶ ᱟᱭᱳ ᱵᱟᱵᱟ ᱥᱟᱱᱟᱢ ᱠᱚᱜᱮ ᱜᱟᱹᱦᱤᱨ ᱵᱷᱟᱵᱽᱛᱮ ᱥᱮᱞᱮᱫ ᱦᱩᱭᱩᱜ ᱛᱟᱵᱚᱱᱟ᱾ ᱪᱮᱫᱟᱜ ᱥᱮ ᱵᱟᱝᱢᱟ ᱟᱵᱚᱨᱮᱱ ᱜᱤᱫᱽᱨᱟᱹ ᱠᱚᱜᱮ ᱦᱟᱯᱮᱱ ᱫᱤᱱ ᱨᱮᱱ ᱱᱟᱜᱟᱨᱤᱭᱟᱹ, ᱫᱤᱥᱚᱢ ᱟᱹᱭᱩᱨᱤᱭᱟᱹ᱾ ᱱᱩᱠᱩᱣᱟᱜ ᱡᱚᱛᱷᱟᱛ ᱥᱤᱠᱷᱱᱟᱹᱛ, ᱱᱤᱨᱳᱜᱽ ᱦᱚᱲᱢᱚ ᱢᱚᱱᱮ ᱡᱤᱣᱤ ᱛᱟᱞᱟ ᱛᱮᱜᱮ ᱢᱤᱫᱴᱟᱝ ᱫᱟᱲᱮᱭᱟᱱ ᱫᱤᱥᱚᱢ ᱛᱮᱭᱟᱨᱚᱜᱼᱟ᱾ ᱟᱸᱡᱚᱢ ᱠᱮᱫ ᱛᱟᱵᱚᱱᱟᱯᱮ ᱥᱚᱪᱪᱷ ᱵᱤᱫᱽᱫᱟᱞᱚᱭ ᱡᱳᱡᱚᱱᱟ᱾ ᱫᱚᱦᱲᱟ ᱛᱤᱧ ᱞᱟᱹᱭᱫᱟ, ᱥᱚᱪᱪᱷ ᱵᱤᱫᱽᱫᱟᱞᱚᱭ ᱯᱩᱨᱚᱥᱠᱟᱨ ᱡᱳᱡᱚᱱᱟ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱱᱚᱵᱚ ᱠᱩᱢᱟᱨ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱷᱚᱠᱤᱨ ᱪᱚᱱᱫᱨᱚ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱥᱮᱨᱮᱧ ᱟᱨ ᱨᱚᱵᱤᱱᱫᱨᱚᱱᱟᱛᱷ ᱦᱟᱸᱥᱫᱟᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱢᱤᱫ ᱫᱚᱨᱡᱤ ᱜᱳᱯᱟᱞ ᱴᱩᱰᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱩᱛᱚᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱞᱚᱠᱠᱷᱚᱱ ᱴᱩᱰᱩᱣᱟᱜ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱞᱚᱠᱠᱷᱚᱱ ᱴᱩᱰᱩ ᱟᱨ ᱢᱚᱱᱳᱦᱚᱨ ᱴᱩᱰᱩ᱾ ᱪᱮᱬᱮᱭᱟᱜ ᱠᱩᱠᱤ ᱨᱮ ᱡᱟᱱᱟᱢ ᱮᱦᱚᱨᱮ ᱴᱷᱟᱹᱠᱩᱨ ᱥᱤᱨᱡᱚᱱ ᱪᱟᱸᱫᱚ ᱟᱞᱮ ᱠᱚ᱾ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱞᱚᱠᱠᱷᱚᱱ ᱴᱩᱰᱩ ᱟᱨ ᱢᱚᱱᱳᱦᱚᱨ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾